ᱵᱟᱰᱟᱭ ᱛᱮᱱᱟᱜ ᱠᱟᱛᱷᱟ ᱠᱟᱱᱟ ᱡᱮ ᱛᱩᱜᱮ ᱥᱮᱨᱢᱟ, ᱢᱮᱱᱫᱚ 60 ᱵᱚᱪᱷᱚᱨ ᱠᱷᱚᱱ ᱡᱟᱹᱥᱛᱤ ᱱᱚᱣᱟ ᱥᱳᱵᱷᱟ ᱭᱟᱛᱨᱟ ᱦᱩᱭ ᱦᱤᱡᱩᱜ ᱠᱟᱱᱟ, ᱢᱮᱱᱠᱷᱟᱱ ᱠᱳᱨᱳᱱᱟ ᱟᱡᱟᱨ ᱠᱷᱟᱹᱛᱤᱨ ᱛᱮ ᱵᱟᱨ ᱥᱮᱨᱢᱟ ᱫᱚ ᱵᱚᱱᱫ ᱜᱮ ᱛᱟᱦᱮᱸ ᱠᱟᱱᱟ ᱱᱚᱣᱟ ᱥᱳᱵᱷᱟ ᱭᱟᱛᱨᱟ᱾ ᱜᱚᱴᱟ ᱵᱷᱟᱨᱚᱛ ᱫᱤᱥᱚᱢ ᱨᱮ ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ ᱜᱮ ᱢᱤᱫᱴᱮᱱ ᱱᱚᱝᱠᱟᱱ ᱡᱟᱭᱜᱟ ᱠᱟᱱᱟ, ᱚᱠᱟ ᱨᱮᱫᱚ ᱴᱨᱟᱭᱵᱟᱞ ᱠᱟᱨᱱᱤᱵᱟᱞ ᱨᱮᱭᱟᱜ ᱫᱨᱤᱥᱭᱚ ᱭᱟ ᱯᱤᱠᱪᱟᱨ ᱧᱮᱞ ᱧᱟᱢᱚᱜ ᱠᱟᱱᱟ᱾ ᱱᱚᱣᱟ ᱥᱤᱪᱩᱭᱮᱥᱚᱱ ᱭᱟ ᱱᱚᱝᱠᱟᱱ ᱛᱚᱥᱵᱤᱨ ᱫᱚ ᱡᱷᱟᱲᱠᱷᱚᱸᱰ ᱨᱟᱡᱽ ᱨᱮᱭᱟᱜ ᱨᱟᱡᱽᱫᱷᱟᱱᱤ ᱨᱟᱸᱪᱤ ᱨᱮ ᱥᱟᱨᱦᱩᱞ ᱨᱮᱭᱟᱜ ᱚᱠᱛᱮ ᱨᱮ ᱧᱮᱞᱚᱜ ᱠᱟᱱᱟ, ᱚᱠᱟᱨᱮ ᱥᱟᱨᱦᱩᱞ ᱨᱮ ᱥᱟᱱᱟᱢ ᱥᱟᱨᱱᱟ ᱥᱛᱷᱚᱞ ᱭᱟ ᱛᱤᱱᱟᱹᱜ ᱟᱠᱷᱲᱟ ᱢᱮᱱᱟᱜᱼᱟ ᱟᱹᱛᱩ ᱟᱹᱛᱩ ᱨᱮᱭᱟᱜ, ᱥᱟᱱᱟᱢ ᱟᱠᱷᱲᱟ ᱠᱷᱚᱱ ᱟᱹᱫᱤᱵᱟᱹᱥᱤ ᱚᱸᱰᱮ ᱠᱷᱚᱱ ᱥᱟᱨᱦᱩᱞ ᱨᱮᱭᱟᱜ ᱯᱩᱡᱟᱹ ᱠᱟᱛᱮ ᱥᱟᱯᱲᱟᱣ ᱠᱟᱛᱮ ᱠᱚ ᱩᱰᱩᱠᱚᱜᱼᱟ ᱟᱨ ᱱᱚᱝᱠᱟ ᱜᱮ ᱱᱨᱤᱛᱭᱚ ᱨᱮᱭᱟᱜ ᱫᱚᱞ ᱠᱚ ᱩᱰᱩᱠᱚᱜᱼᱟ ᱟᱨ ᱥᱮᱸᱠᱲᱚ ᱫᱚᱞ ᱨᱟᱡᱽᱫᱷᱟᱱᱤ ᱨᱟᱸᱪᱤ ᱨᱮᱭᱟᱜ ᱢᱩᱠᱷᱭᱚ ᱥᱚᱲᱚᱠ ᱢᱮᱱ ᱨᱳᱰ ᱯᱟᱨᱚᱢ ᱠᱟᱛᱮ ᱥᱤᱨᱚᱢ ᱴᱚᱞᱤ ᱠᱚ ᱪᱟᱞᱟᱜᱼᱟ, ᱚᱠᱟ ᱫᱚ ᱢᱩᱠᱷᱭᱚ ᱠᱮᱱᱫᱨᱤᱭᱚ ᱥᱟᱨᱱᱟ ᱥᱛᱷᱚᱞ ᱠᱟᱱᱟ᱾ ᱚᱸᱰᱮ ᱥᱮᱱ ᱠᱟᱛᱮ ᱜᱮ ᱱᱚᱣᱟ ᱭᱟᱛᱨᱟ ᱭᱟ ᱱᱚᱣᱟ ᱡᱩᱞᱩᱥ ᱭᱟ ᱱᱚᱣᱟ ᱠᱟᱨᱱᱤᱵᱟᱞ ᱫᱚ ᱢᱩᱪᱟᱹᱫᱚᱜ ᱠᱟᱱᱟ᱾ ᱥᱟᱱᱟᱢ ᱟᱹᱛᱩ ᱰᱤᱦᱟᱹᱛ ᱠᱷᱚᱱ, ᱴᱚᱞᱟ ᱠᱷᱚᱱ ᱟᱹᱫᱤᱵᱟᱹᱥᱤ ᱠᱚᱣᱟᱜ ᱡᱟᱛᱷᱟ ᱭᱟ ᱴᱳᱞᱤ ᱩᱰᱩᱠᱚᱜ ᱠᱟᱱᱟ ᱟᱨ ᱚᱱᱟ ᱫᱚ ᱥᱮᱴᱮᱨᱚᱜ ᱠᱟᱱᱟ ᱢᱩᱠᱷᱭᱚ ᱥᱟᱨᱱᱟ ᱥᱛᱷᱚᱞ ᱥᱤᱨᱚᱢ ᱴᱳᱞᱤ᱾ ᱱᱚᱣᱟ ᱫᱚ ᱴᱨᱟᱭᱵᱟᱞ ᱠᱟᱨᱱᱤᱵᱟᱞ ᱞᱮᱠᱟᱱ ᱯᱷᱮᱥᱴᱤᱵᱷᱟᱞ ᱠᱟᱱᱟ, ᱪᱮᱫᱟᱜ ᱡᱮ ᱨᱟᱸᱪᱤ ᱪᱷᱟᱰᱟ ᱡᱷᱟᱲᱠᱷᱚᱸᱰ ᱨᱮᱭᱟᱜ ᱮᱴᱟᱜ ᱡᱟᱦᱟᱱ ᱰᱤᱥᱴᱨᱤᱠᱴ ᱨᱮ, ᱪᱟᱦᱮ ᱜᱩᱢᱞᱟ, ᱞᱳᱦᱚᱨᱫᱟᱜᱟ, ᱦᱟᱡᱟᱨᱤᱵᱟᱜᱽ, ᱫᱷᱟᱱᱵᱟᱫᱽ ᱭᱟ ᱡᱟᱦᱟᱸ ᱨᱮᱜᱮ ᱴᱨᱟᱭᱵᱟᱞ ᱢᱮᱱᱟᱜ ᱠᱚ, ᱟᱹᱫᱤᱵᱟᱹᱥᱤ ᱢᱮᱱᱟᱜ ᱠᱚ, ᱪᱮᱫᱟᱜ ᱡᱮ ᱫᱚᱠᱥᱤᱱᱤ ᱪᱷᱳᱴᱟ ᱱᱟᱜᱽᱯᱩᱨ ᱨᱮᱭᱟᱜ ᱯᱨᱚᱢᱩᱠᱷ ᱛᱮᱣᱦᱟᱨ ᱠᱟᱱᱟ, ᱯᱨᱚᱢᱩᱠᱷ ᱯᱚᱨᱚᱵᱽ ᱠᱟᱱᱟ ᱥᱟᱨᱦᱩᱞ, ᱟᱨ ᱢᱤᱫᱴᱮᱡ ᱯᱚᱨᱚᱵᱽ ᱢᱮᱱᱟᱜᱼᱟ ᱠᱟᱨᱢᱟ᱾ ᱢᱮᱱᱠᱷᱟᱱ ᱠᱟᱨᱢᱟ ᱨᱮᱫᱚ ᱱᱚᱝᱠᱟᱱ ᱡᱩᱞᱩᱥ ᱫᱚ ᱵᱟᱝ ᱧᱮᱞ ᱧᱟᱢᱚᱜᱼᱟ᱾ ᱱᱚᱝᱠᱟᱱ ᱡᱩᱞᱩᱥ ᱫᱚ ᱧᱮᱞᱚᱜᱼᱟ ᱥᱟᱨᱦᱩᱞ ᱚᱠᱛᱮ ᱨᱮᱜᱮ, ᱚᱠᱟ ᱫᱚ ᱟᱹᱫᱤᱵᱟᱹᱥᱤ ᱠᱚᱣᱟᱜ ᱠᱟᱨᱱᱤᱵᱟᱞ ᱞᱮᱠᱟᱱ ᱯᱷᱮᱥᱴᱤᱵᱷᱟᱞ ᱠᱟᱱᱟ᱾ ᱟᱨ ᱥᱟᱱᱟᱢ ᱟᱹᱛᱩ ᱠᱷᱚᱱ, ᱥᱟᱱᱟᱢ ᱡᱟᱭᱜᱟ ᱠᱷᱚᱱ ᱟᱹᱫᱤᱵᱟᱹᱥᱤ ᱴᱳᱞᱤ, ᱥᱟᱢᱩᱦ, ᱜᱟᱡᱟ ᱵᱟᱡᱟ ᱟᱱ ᱛᱮᱠᱚ ᱩᱰᱩᱠᱚᱜᱼᱟ ᱟᱨ ᱮᱱᱮᱡ ᱮᱱᱮᱡ ᱠᱟᱛᱮ ᱥᱤᱨᱚᱢ ᱴᱳᱞᱤ ᱨᱮᱭᱟᱜ ᱠᱮᱱᱫᱨᱤᱭᱚ ᱥᱟᱨᱱᱟ ᱥᱛᱷᱚᱞ ᱠᱚ ᱥᱮᱴᱮᱨᱚᱜᱼᱟ᱾ ᱟᱨ ᱱᱚᱣᱟ ᱚᱠᱛᱮ ᱨᱮ ᱱᱚᱝᱠᱟ ᱱᱚᱝᱠᱟ ᱦᱚᱲ ᱥᱟᱡᱟᱣ ᱠᱟᱛᱮ ᱠᱚ ᱩᱰᱩᱠᱚᱜᱼᱟ᱾ ᱱᱚᱣᱟ ᱴᱨᱟᱭᱵᱟᱞ ᱠᱟᱨᱱᱤᱵᱟᱞ ᱮᱢ ᱢᱮᱱ, ᱚᱠᱟ ᱫᱚ ᱥᱟᱨᱦᱩᱞ ᱨᱮᱭᱟᱜ ᱡᱩᱞᱩᱥ ᱠᱟᱱ ᱭᱟ ᱥᱟᱨᱦᱩᱞ ᱨᱮᱭᱟᱜ ᱚᱠᱛᱮ ᱨᱮ ᱮᱱᱮᱡ ᱥᱮᱨᱮᱧ ᱨᱮ᱾ ᱦᱮᱢᱚᱱᱛ ᱫᱟ, 1932 ᱠᱷᱟᱛᱤᱭᱟᱱ ᱞᱟᱜᱩ ᱠᱟᱨᱚ᱾ ᱱᱤᱛ 1932 ᱠᱷᱟᱛᱤᱭᱟᱱ ᱨᱮᱭᱟᱜ ᱜᱮ ᱚᱠᱛᱮ ᱪᱟᱞᱟᱜ ᱠᱟᱱᱟ, ᱭᱟᱱᱤ ᱚᱱᱟ ᱰᱤᱢᱟᱱᱰ ᱨᱮᱭᱟᱜ, ᱠᱚᱭ ᱨᱮᱭᱟᱜ ᱥᱤᱡᱚᱱ ᱪᱟᱞᱟᱜ ᱠᱟᱱᱟ ᱢᱮᱱ ᱫᱟᱲᱮᱭᱟᱜᱼᱟ᱾ क्या कहेंगे ये संदेश आपका इस सरहुल में? हाँ, मतलब अब सब तो सरहुल पर्व में नाचता गाता है, लेकिन हम ये संदेश देना चाहते हैं कि जो हमारा बाप दादा पूर्वज जो लड़े झारखंड के लिए, तो वो सोच के लड़े थे कि हमारा झारखंड होगा, हमारा यहाँ के युवा, हमारे जैसा युवा नौकरी करे, चाहे मतलब कुछ भी, वो हमारा हो। बट यहाँ पे ऐसा कुछ दिखने को नहीं मिल रहा। तो जैसा कि आप लोग देख ही रहे हैं कि 1932 का लड़ाई बहुत पहले से ही चल रहा है, तो बस उसी का संदेश दे रहे हैं कि भाई जागरूक हो, जन जागरण तक पहुँचाने का काम कर रहे हैं और कुछ नहीं। क्या आपकी बात हेमंत सोरेन तक पहुँचेगी? अब जैसे आप लोग आए हुए हैं तो ज़रूर पहुँचेगा। आप लोग की बात अगर हेमंत सर के पास पहुंच जाए तो हम लोग को बहुत से अच्छा है। 1932 का खतियान हम लोग को चाहिए, ठीक ना? हमारा बाप बुजुर्ग दादा सब कोई लड़ते हुए आ रहे हैं, तो हम लोग को बस हेमंत दा से यही विचार है कि हेमंत दा हम लोग को स्वीकार करे बस। और क्या बोल सकते हैं, वो तो हेमंत दा के ऊपर है, स्वीकार करे बस बात को। जय सरना, जय माँ। ᱛᱚᱵᱮ ᱱᱚᱣᱟ ᱥᱟᱨᱦᱩᱞ ᱨᱮᱭᱟᱜ ᱩᱛᱥᱚᱵ ᱨᱮ, ᱥᱟᱨᱦᱩᱞ ᱨᱮᱭᱟᱜ ᱨᱟᱹᱥᱠᱟᱹ ᱨᱮᱭᱟᱜ ᱚᱠᱛᱮ ᱨᱮ 1932 ᱦᱚᱸ ᱡᱟᱱᱟᱢᱚᱜ ᱠᱟᱱᱟ, ᱨᱟᱠᱟᱵᱚᱜ ᱠᱟᱱᱟ᱾ कैसा माहौल है इस बार सरहुल का? इस बार सबसे पहले तो मैं हमारे झारखंड राज्य के सभी सरना धर्मियों को और दूसरे भी समुदायों को धन्यवाद देता हूं और शुभकामनाएं। और इस बार का जो सरहुल है, वो पिछले 2 साल जो कोरोना में निकला, तो इस बार जो मेरा देखा, महसूस कर रहे हैं कि बहुत अधिक मात्रा में यहाँ भीड़ हुई है। और रांची से नहीं, बल्कि दूसरे लोहरदगा, गुमला से भी यहाँ पे लोग अपने खोड़ा के साथ आए हैं अभी। ᱱᱚᱣᱟ ᱵᱚᱱ ᱧᱮᱞ ᱫᱟᱲᱮᱭᱟᱜᱼᱟ, ᱱᱚᱰᱮ ᱱᱚᱣᱟ ᱠᱮᱱᱫᱨᱤᱭᱚ ᱥᱟᱨᱱᱟ ᱥᱛᱷᱚᱞ ᱨᱮᱭᱟᱜ ᱡᱟᱭᱜᱟ ᱨᱮ ᱦᱚᱲ ᱟᱠᱚᱨᱮᱱ ᱯᱟᱦᱟᱱ ᱛᱟᱨᱮᱱ ᱨᱮ ᱫᱩᱲᱩᱵ ᱠᱟᱛᱮ ᱠᱚ ᱟᱹᱜᱩ ᱟᱠᱟᱫᱮᱭᱟ᱾ ᱟᱨ ᱱᱚᱝᱠᱟ ᱜᱮ ᱮᱱᱮᱡ ᱮᱱᱮᱡ ᱛᱮ, ᱥᱮᱨᱮᱧ ᱥᱮᱨᱮᱧ ᱛᱮ ᱱᱚᱰᱮ ᱠᱮᱱᱫᱨᱤᱭᱚ ᱥᱟᱨᱱᱟ ᱥᱛᱷᱚᱞ ᱠᱚ ᱥᱮᱴᱮᱨᱚᱜ ᱠᱟᱱᱟ᱾ ᱟᱨ ᱤᱱᱟᱹ ᱠᱟᱛᱮ ᱱᱚᱰᱮ ᱱᱚᱣᱟ ᱥᱟᱨᱱᱟ ᱥᱛᱷᱚᱞ ᱨᱮᱭᱟᱜ ᱱᱚᱣᱟ ᱫᱟᱨᱮ ᱞᱟᱛᱟᱨ ᱨᱮ ᱱᱚᱣᱟ ᱫᱟᱨᱮ ᱵᱮᱲᱦᱟᱭ ᱛᱮ ᱟᱹᱪᱩᱨ ᱠᱟᱛᱮ ᱜᱮ ᱱᱚᱣᱟ ᱭᱟᱛᱨᱟ ᱫᱚ ᱢᱩᱪᱟᱹᱫᱚᱜᱼᱟ᱾ ᱱᱚᱰᱮ ᱮᱱᱮᱡ ᱮᱱᱮᱡ ᱠᱟᱛᱮ ᱠᱚ ᱥᱮᱴᱮᱨᱚᱜᱼᱟ᱾ ᱤᱱᱟᱹ ᱠᱟᱛᱮ ᱱᱚᱰᱮ ᱠᱷᱚᱱ ᱮᱱᱮᱡ ᱮᱱᱮᱡ ᱠᱟᱛᱮ ᱟᱠᱚ ᱟᱹᱛᱩ, ᱟᱠᱚᱣᱟᱜ ᱴᱷᱟᱹᱣᱠᱟᱹ ᱠᱚ ᱨᱩᱣᱟᱹᱲᱟ᱾ ᱱᱚᱣᱟ ᱚᱫᱽᱵᱷᱩᱛ ᱫᱨᱤᱥᱭᱚ ᱫᱚ ᱨᱟᱡᱽᱫᱷᱟᱱᱤ ᱨᱟᱸᱪᱤ ᱨᱮᱜᱮ ᱧᱮᱞ ᱧᱟᱢᱚᱜᱼᱟ, ᱚᱠᱟᱨᱮ ᱥᱟᱨᱦᱩᱞ ᱨᱮᱭᱟᱜ ᱥᱳᱵᱷᱟ ᱭᱟᱛᱨᱟ ᱭᱟ ᱡᱩᱞᱩᱥ ᱩᱰᱩᱠᱚᱜ ᱨᱮᱭᱟᱜ 1961 ᱠᱷᱚᱱ ᱯᱚᱨᱚᱢᱯᱚᱨᱟ ᱪᱟᱞᱟᱣ ᱦᱤᱡᱩᱜ ᱠᱟᱱᱟ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱ᱾